ᱡᱟᱦᱟᱸ ᱧᱩᱛᱩᱢ ᱧᱩᱢᱮᱱ, ᱛᱚ ᱩᱱᱠᱩ ᱫᱚᱠᱚ ᱟᱥᱠᱮᱛᱚᱜ ᱠᱟᱱᱟ, ᱨᱟᱸᱜᱟᱜ ᱠᱟᱱᱟ ᱠᱚ᱾ ᱩᱱᱠᱩ ᱦᱚᱸ ᱟᱵᱚ ᱦᱚᱲ ᱠᱟᱱ ᱜᱮᱭᱟᱭ, ᱩᱱᱤ ᱦᱚᱸ ᱤᱧ ᱵᱚᱭᱦᱟ ᱠᱟᱱ ᱜᱮᱭᱟᱭ᱾ ᱟᱫᱚ ᱩᱱᱤ ᱞᱟᱹᱜᱤᱫ ᱛᱮ ᱟᱢ ᱨᱚᱲ ᱠᱷᱟᱡ, ᱩᱱᱠᱩ ᱤᱭᱩᱴᱩᱵᱟᱨ ᱢᱮᱱᱟᱜ ᱠᱚᱣᱟ, ᱩᱱᱠᱩ ᱨᱮᱯᱞᱟᱭ ᱠᱚ ᱮᱢᱚᱜ ᱠᱟᱱᱟ᱾ ᱨᱮᱯᱞᱟᱭ ᱢᱮᱱᱫᱟ, ᱱᱩᱭ ᱵᱚᱭᱦᱟ ᱱᱤᱝᱠᱟᱭ ᱨᱚᱲ ᱠᱮᱫᱟ, ᱵᱟᱵᱞᱩ ᱴᱩᱰᱩ ᱱᱤᱝᱠᱟᱭ ᱨᱚᱲ ᱠᱮᱫᱟ, ᱟᱨ ᱯᱷᱟᱞᱱᱟ ᱱᱤᱝᱠᱟᱭ ᱨᱚᱲ ᱠᱮᱫᱟ, ᱟᱨ ᱱᱩᱭ ᱵᱳᱥ ᱜᱩᱰᱩ ᱱᱤᱝᱠᱟᱭ ᱨᱚᱲ ᱠᱮᱫᱟ, ᱵᱮᱞᱟᱥᱱᱤ ᱴᱩᱰᱩ ᱱᱤᱝᱠᱟᱭ ᱨᱚᱲ ᱠᱮᱫᱟ᱾ ᱧᱮᱞ ᱯᱮ, ᱟᱨᱚ ᱟᱵᱚ ᱥᱚᱢᱟᱡᱽ ᱨᱮ ᱱᱩᱠᱩ ᱢᱮᱱᱟᱜ ᱠᱚᱣᱟ ᱦᱤᱱᱫᱩ᱾ ᱦᱤᱱᱫᱩ ᱠᱚᱢ ᱥᱮ ᱠᱚᱢ 45% ᱦᱮᱱᱟᱜ ᱠᱚᱣᱟ ᱟᱵᱚ, 100% ᱨᱮ 45% ᱦᱤᱱᱫᱩ ᱜᱮ ᱢᱮᱱᱟᱜ ᱠᱚᱣᱟ᱾ ᱦᱤᱱᱫᱩ ᱩᱱᱠᱩ ᱞᱟᱹᱜᱤᱫ ᱢᱤᱫᱴᱮᱱ ᱦᱚᱸ ᱚᱱᱠᱟ ᱨᱮᱯᱞᱟᱭ ᱵᱷᱤᱰᱤᱭᱳ ᱵᱟᱠᱚ ᱟᱹᱜᱩ ᱫᱟᱲᱮᱭᱟᱜᱼᱟ᱾ ᱧᱮᱞ ᱠᱟᱜ ᱠᱚᱣᱟ ᱯᱮ ᱥᱳᱥᱟᱞ ᱢᱤᱰᱤᱭᱟ ᱨᱮ, ᱩᱱᱠᱩ ᱡᱟᱦᱟᱸ ᱛᱤᱱᱟᱹᱜ ᱠᱚ ᱦᱤᱱᱫᱩ ᱫᱷᱚᱨᱚᱢ ᱠᱚ ᱯᱟᱸᱡᱟᱭᱮᱫᱟ, ᱚᱱᱟ ᱟᱞᱟᱜᱽ ᱠᱟᱛᱷᱟ ᱠᱟᱱᱟ, ᱞᱮᱠᱤᱱ ᱟᱵᱚᱣᱟᱜ ᱥᱚᱢᱟᱡᱽ ᱯᱨᱚᱛᱤ ᱵᱟᱠᱚ ᱵᱤᱨᱳᱫᱷ ᱟᱠᱟᱫᱟ᱾ ᱟᱵᱚ ᱚᱞ ᱪᱤᱠᱤ ᱵᱟᱨᱮ ᱫᱚ ᱵᱟᱠᱚ ᱵᱤᱨᱳᱫᱷ ᱟᱠᱟᱫᱟ, ᱢᱟᱨᱟᱝ ᱵᱩᱨᱩ ᱵᱟᱨᱮ ᱫᱚ ᱵᱟᱠᱚ ᱵᱤᱨᱳᱫᱷ ᱟᱠᱟᱫᱟ᱾ ᱢᱟ ᱧᱮᱞ ᱯᱮ, ᱛᱤᱱᱟᱹᱜ ᱞᱟᱹᱴᱩ ᱠᱮᱱᱥᱟᱨ ᱠᱚ ᱦᱩᱭᱩᱜᱼᱟ ᱤᱥᱟᱹᱭ ᱦᱚᱲ᱾ ᱟᱨ ᱦᱤᱱᱫᱩ ᱫᱚᱠᱚ ᱴᱷᱤᱠ ᱜᱮᱭᱟ, ᱥᱚᱢᱟᱡᱽ ᱯᱨᱚᱛᱤ ᱦᱤᱱᱫᱩ ᱠᱚ ᱴᱷᱤᱠ ᱜᱮᱭᱟ, ᱡᱟᱦᱟᱸ ᱛᱤᱱᱟᱹᱜ ᱠᱚ ᱫᱷᱚᱨᱚᱢ᱾ ᱢᱤᱫᱴᱮᱱ ᱥᱟᱪᱟᱭ ᱠᱟᱛᱷᱟᱧ ᱨᱚᱲ ᱞᱟᱹᱜᱤᱫ, ᱱᱤᱭᱟᱹ ᱵᱷᱤᱰᱤᱭᱳ ᱯᱩᱨᱟᱹ ᱧᱮᱞ ᱯᱮ, ᱥᱚᱢᱟᱡᱽ ᱞᱟᱹᱜᱤᱫ ᱵᱟᱹᱲᱦᱤᱭᱟᱹ ᱠᱟᱛᱷᱟᱧ ᱨᱚᱲ ᱞᱟᱹᱜᱤᱫ᱾ ᱱᱤᱭᱟᱹ ᱠᱟᱛᱷᱟ ᱚᱠᱚᱭ ᱦᱚᱸᱠᱚ ᱩᱴᱠᱟᱹᱣ ᱠᱟᱫᱟ, ᱞᱮᱠᱤᱱ ᱤᱧ ᱩᱴᱠᱟᱹᱣ ᱞᱮᱫᱟ᱾ ᱟᱨ ᱤᱧ ᱛᱮ ᱛᱤᱱᱟᱹᱜ ᱯᱮ ᱵᱤᱨᱳᱫᱷᱤ ᱦᱮᱱᱟᱜ ᱯᱮᱭᱟ, ᱱᱤᱛᱚᱜ ᱫᱚ ᱟᱹᱰᱤ ᱟᱥᱠᱮᱛ ᱯᱮ ᱟᱹᱭᱠᱟᱹᱣᱟ ᱡᱟᱹᱱᱤᱡ ᱱᱤᱭᱟᱹ ᱠᱟᱛᱷᱟ ᱛᱮ᱾ ᱪᱮᱫᱟᱜ ᱪᱚ ᱥᱟᱪᱟᱭ ᱨᱮ ᱵᱟᱠᱚ ᱢᱮᱱᱟ, ᱥᱟᱹᱨᱤ ᱠᱟᱛᱷᱟᱢ ᱨᱚᱲ ᱠᱷᱟᱡ ᱫᱚ ᱥᱟᱭᱜᱟᱫ ᱫᱚ ᱟᱹᱭᱠᱟᱹᱜ ᱜᱮᱭᱟ᱾ ᱟᱵᱚ ᱥᱚᱢᱟᱡᱽ ᱛᱟᱞᱟᱨᱮ ᱟᱭᱢᱟ ᱞᱮᱠᱟᱱ ᱦᱚᱲ ᱦᱮᱱᱟᱜ ᱵᱚᱱᱟ᱾ ᱥᱚᱢᱟᱡᱽ ᱛᱟᱞᱟᱨᱮ ᱤᱥᱟᱹᱭ ᱵᱚᱭᱦᱟ ᱠᱚ, ᱤᱥᱟᱹᱭ ᱵᱚᱭᱦᱟ ᱠᱚ ᱟᱵᱚ ᱥᱚᱢᱟᱡᱽ ᱨᱮ ᱠᱤᱪᱷᱩ ᱦᱚᱲ ᱴᱷᱤᱠ ᱢᱮᱱᱟᱜ ᱠᱚᱣᱟ, ᱠᱤᱪᱷᱩ ᱵᱟᱹᱲᱤᱡ ᱢᱮᱱᱟᱜ ᱠᱚᱣᱟ᱾ ᱥᱚᱢᱟᱡᱽ ᱞᱟᱹᱜᱤᱫ ᱛᱮ ᱱᱤᱭᱟᱹ ᱠᱟᱛᱷᱟᱧ ᱢᱮᱱ ᱮᱫᱟ᱾ ᱟᱨ ᱱᱤᱭᱟᱹ ᱠᱟᱛᱷᱟ ᱫᱚ ᱵᱟᱹᱧ ᱨᱚᱲ ᱠᱮᱭᱟ, ᱪᱮᱫᱟᱜ ᱥᱳᱥᱟᱞ ᱢᱤᱰᱤᱭᱟ ᱨᱮ ᱡᱚ ᱦᱤᱥᱟᱹᱵ ᱛᱮ ᱤᱥᱟᱹᱭ ᱦᱚᱲᱟᱜ ᱡᱚ ᱪᱟᱦᱟᱠ ᱯᱟᱦᱟᱠ ᱡᱚ ᱧᱮᱞᱚᱜ ᱠᱟᱱᱟ, ᱚᱱᱟ ᱥᱩᱨ ᱥᱩᱛᱟᱹᱧ ᱨᱚᱲ ᱞᱟᱹᱜᱤᱫ᱾ ᱴᱷᱤᱠ ᱜᱮᱭᱟ ᱵᱚᱭᱦᱟ, ᱱᱟᱥᱮ ᱵᱷᱤᱰᱤᱭᱳ ᱥᱮᱭᱟᱨ ᱯᱮ, ᱟᱹᱰᱤ ᱤᱢᱯᱚᱨᱴᱮᱱᱴ ᱠᱟᱛᱷᱟ ᱦᱩᱭᱩᱜᱼᱟ᱾ ᱵᱚᱞᱮ ᱤᱥᱟᱹᱭ ᱦᱚᱲ ᱥᱟᱱᱛᱷᱟᱞ ᱥᱚᱢᱟᱡᱽ ᱞᱟᱹᱜᱤᱫ ᱢᱤᱫᱴᱮᱱ ᱟᱹᱰᱤ ᱞᱟᱹᱴᱩ ᱵᱚᱡᱷᱟ ᱠᱟᱱᱟ ᱠᱚ᱾ ᱢᱤᱫᱴᱮᱱ ᱥᱟᱱᱛᱷᱟᱞ ᱥᱚᱢᱟᱡᱽ ᱞᱟᱹᱜᱤᱫ ᱵᱟᱹᱲᱤᱡ ᱞᱟᱹᱜᱤᱫ ᱛᱮ ᱱᱩᱠᱩᱣᱟᱜ ᱢᱤᱫᱴᱮᱱ ᱟᱹᱰᱤ ᱞᱟᱹᱴᱩ ᱦᱟᱛ ᱠᱟᱱᱟ᱾ ᱱᱤᱭᱟᱹ ᱠᱟᱛᱷᱟ ᱤᱧ ᱯᱨᱩᱯᱷ ᱞᱟᱹᱭ ᱛᱮ ᱦᱤᱡᱩᱜ ᱠᱟᱱᱟ᱾ ᱟᱨ ᱦᱤᱡᱩᱜ ᱠᱟᱱ ᱵᱷᱚᱵᱤᱥᱥᱚᱛ ᱞᱟᱹᱜᱤᱫ ᱱᱤᱛᱚᱜ ᱥᱟᱱᱛᱷᱟᱞ ᱥᱚᱢᱟᱡᱽ ᱞᱟᱹᱜᱤᱫ ᱢᱤᱫᱴᱮᱱ ᱠᱮᱱᱥᱟᱨ ᱞᱮᱠᱟᱱᱟᱜ ᱠᱟᱱᱟ᱾ ᱦᱤᱡᱩᱜ ᱠᱟᱱ ᱵᱷᱚᱵᱤᱥᱥᱚᱛ ᱱᱩᱠᱩ ᱛᱮᱜᱮ ᱟᱵᱚᱣᱟᱜ ᱥᱚᱢᱟᱡᱽ ᱵᱟᱹᱲᱤᱡᱚᱜᱼᱟ᱾ ᱪᱮᱠᱟᱛᱮ? ᱱᱤᱭᱟᱹ ᱯᱩᱨᱟᱹ ᱯᱨᱩᱯᱷ ᱞᱟᱹᱭ ᱛᱤᱧ ᱦᱮᱡ ᱟᱠᱟᱱᱟ ᱪᱮᱫ ᱞᱮᱠᱟᱛᱮ᱾ ᱟᱨ ᱟᱵᱚ ᱥᱚᱢᱟᱡᱽ ᱨᱮᱱ ᱦᱚᱲ ᱵᱟᱠᱚ ᱨᱚᱲ ᱮᱫᱟ ᱱᱤᱭᱟᱹ ᱜᱩᱱᱟᱹᱱ ᱛᱮ, ᱵᱚᱞᱮ ᱪᱮᱫ ᱮᱢ ᱨᱚᱲᱟ, ᱟᱵᱚ ᱦᱚᱲ ᱠᱟᱱ ᱜᱮᱭᱟ ᱠᱚ, ᱥᱟᱱᱛᱟᱞ ᱥᱚᱢᱟᱡᱽ ᱨᱮᱱ ᱦᱚᱲ ᱠᱟᱱ ᱜᱮᱭᱟ ᱠᱚ᱾ ᱞᱮᱠᱤᱱ ᱥᱟᱱᱛᱟᱞ ᱥᱚᱢᱟᱡᱽ ᱨᱮ ᱱᱩᱠᱩ ᱠᱚ ᱠᱚᱱᱵᱷᱟᱨᱴ ᱟᱠᱟᱱ ᱠᱚ, ᱤᱥᱟᱹᱭ ᱠᱚ ᱵᱮᱱᱟᱣ ᱟᱠᱟᱱ, ᱱᱩᱠᱩ ᱜᱮ ᱟᱵᱚᱣᱟᱜ ᱥᱟᱱᱛᱟᱞ ᱥᱚᱢᱟᱡᱽ ᱪᱮᱫ ᱞᱮᱠᱟ ᱠᱚ ᱵᱟᱹᱲᱤᱡ ᱮᱫᱟ, ᱚᱱᱟ ᱜᱮ ᱦᱟᱸᱜ ᱩᱫᱩᱜ ᱟᱯᱮ ᱠᱟᱱᱟ᱾ ᱟᱯᱮ ᱧᱮᱞ ᱯᱮ ᱥᱟᱭᱤᱰ ᱨᱮ, ᱥᱟᱭᱤᱰ ᱨᱮ ᱟᱭᱢᱟ ᱠᱚᱣᱟᱜ ᱯᱷᱳᱴᱳ ᱢᱮᱱᱟᱜᱼᱟ᱾ ᱱᱩᱠᱩ ᱫᱚ ᱤᱥᱟᱹᱭ ᱦᱚᱲ ᱨᱮ ᱢᱤᱫᱴᱮᱱ ᱤᱭᱩᱴᱩᱵᱟᱨ ᱠᱟᱱᱟ ᱠᱚ᱾ ᱟᱭᱢᱟ ᱞᱮᱠᱟᱱ ᱪᱮᱱᱮᱞ ᱢᱮᱱᱟᱜ ᱛᱟᱠᱚᱣᱟ, ᱡᱤᱥᱩᱭ ᱢᱮᱛᱟᱢ ᱠᱟᱱ ᱤᱭᱩᱴᱩᱵᱽ ᱪᱮᱱᱮᱞ, ᱟᱭᱢᱟ ᱞᱮᱠᱟᱱ ᱢᱮᱱᱟᱜ ᱛᱟᱠᱚᱣᱟ ᱤᱭᱟᱹ ᱪᱮᱱᱮᱞ᱾ ᱮᱠᱮᱱ ᱤᱥᱟᱹᱭ ᱦᱚᱲ ᱠᱟᱱᱟ ᱠᱚ᱾ ᱟᱨ ᱱᱩᱠᱩ ᱫᱚ ᱡᱤᱛᱱᱟ ᱵᱷᱤ ᱟᱵᱚ ᱥᱟᱱᱛᱟᱞ, ᱡᱤᱛᱱᱟ ᱵᱷᱤ ᱢᱟᱹᱡᱷᱤ ᱯᱟᱨᱜᱟᱱᱟ ᱵᱮᱵᱚᱥᱛᱷᱟ ᱦᱚᱲ ᱠᱟᱱᱟ ᱵᱚᱱ, ᱢᱟᱹᱡᱷᱤ ᱵᱮᱵᱚᱥᱛᱷᱟ ᱞᱮᱠᱟ ᱦᱚᱲ ᱵᱚᱱ ᱪᱟᱞᱟᱜ ᱠᱟᱱᱟ, ᱨᱩᱰᱤ ᱯᱨᱚᱛᱷᱟ ᱞᱮᱠᱟ ᱦᱚᱲ ᱵᱚᱱ ᱪᱟᱞᱟᱜ ᱠᱟᱱᱟ, ᱡᱟᱦᱟᱱᱟᱜ ᱩᱱᱠᱩ ᱞᱟᱹᱜᱤᱫ ᱫᱚᱵᱚᱱ ᱨᱚᱲ ᱮᱫᱟ ᱥᱮ ᱥᱚᱢᱟᱡᱽ ᱞᱟᱹᱜᱤᱫ ᱵᱚᱱ ᱨᱚᱲ ᱮᱫᱟ, ᱮᱥᱮ ᱩᱱᱠᱩ ᱞᱮᱠᱟᱛᱮ ᱩᱱᱠᱩᱣᱟᱜ ᱧᱩᱛᱩᱢ ᱧᱩᱢ ᱛᱮᱵᱚᱱ ᱨᱚᱲ ᱮᱫᱟ ᱥᱚᱢᱟᱡᱽ ᱞᱟᱹᱜᱤᱫ ᱛᱮ, ᱟᱵᱚᱣᱟᱜ ᱥᱚᱢᱟᱡᱽ ᱪᱮᱫ ᱞᱮᱠᱟ ᱵᱤᱠᱟᱥᱚᱜᱼᱟ᱾ ᱟᱫᱚ ᱩᱱᱠᱩᱣᱟᱜ ᱡᱟᱦᱟᱸ ᱧᱩᱛᱩᱢ ᱧᱩᱢᱮᱱ, ᱛᱚ ᱩᱱᱠᱩ ᱫᱚᱠᱚ ᱟᱥᱠᱮᱛᱚᱜ ᱠᱟᱱᱟ, ᱨᱟᱸᱜᱟᱜ ᱠᱟᱱᱟ ᱠᱚ᱾ ᱩᱱᱠᱩ ᱦᱚᱸ ᱟᱵᱚ ᱦᱚᱲ ᱠᱟᱱ ᱜᱮᱭᱟᱭ, ᱩᱱᱤ ᱦᱚᱸ ᱤᱧ ᱵᱚᱭᱦᱟ ᱠᱟᱱ ᱜᱮᱭᱟᱭ᱾ ᱟᱫᱚ ᱩᱱᱤ ᱞᱟᱹᱜᱤᱫ ᱛᱮ ᱟᱢ ᱨᱚᱲ ᱠᱷᱟᱡ, ᱩᱱᱠᱩ ᱤᱭᱩᱴᱩᱵᱟᱨ ᱢᱮᱱᱟᱜ ᱠᱚᱣᱟ, ᱩᱱᱠᱩ ᱨᱮᱯᱞᱟᱭ ᱠᱚ ᱮᱢᱚᱜ ᱠᱟᱱᱟ᱾ ᱨᱮᱯᱞᱟᱭ ᱢᱟᱱᱮ ᱱᱩᱭ ᱵᱚᱭᱦᱟ ᱱᱤᱝᱠᱟᱭ ᱨᱚᱲ ᱠᱮᱫᱟ, ᱵᱟᱵᱞᱩ ᱴᱩᱰᱩ ᱱᱤᱝᱠᱟᱭ ᱨᱚᱲ ᱠᱮᱫᱟ, ᱟᱨ ᱯᱷᱟᱞᱱᱟ ᱱᱤᱝᱠᱟᱭ ᱨᱚᱲ ᱠᱮᱫᱟ, ᱟᱨ ᱱᱩᱭ ᱵᱳᱥ ᱜᱩᱰᱩ ᱱᱤᱝᱠᱟᱭ ᱨᱚᱲ ᱠᱮᱫᱟ, ᱵᱮᱞᱟᱥᱱᱤ ᱴᱩᱰᱩ ᱱᱤᱝᱠᱟᱭ ᱨᱚᱲ ᱠᱮᱫᱟ, ᱯᱷᱟᱞᱱᱟ ᱱᱤᱝᱠᱟᱭ ᱨᱚᱲ ᱠᱮᱫᱟ᱾ ᱱᱤᱛᱚᱜ ᱧᱮᱞ ᱯᱮ, ᱩᱱᱠᱩ ᱨᱮᱯᱞᱟᱭ ᱠᱚ ᱮᱢᱚᱜ ᱠᱟᱱᱟ᱾ ᱚᱠᱚᱭ ᱠᱟᱱᱟ ᱠᱚ? ᱤᱥᱟᱹᱭ ᱵᱚᱭᱦᱟ ᱠᱟᱱᱟ ᱠᱚ, ᱮᱠᱮᱱ ᱠᱚᱱᱵᱷᱟᱨᱴ ᱠᱟᱱᱟ ᱠᱚ ᱱᱩᱠᱩ ᱫᱚ᱾ ᱧᱮᱞ ᱯᱮ, ᱟᱨᱚ ᱟᱵᱚ ᱥᱚᱢᱟᱡᱽ ᱨᱮ ᱱᱩᱠᱩ ᱢᱮᱱᱟᱜ ᱠᱚᱣᱟ ᱦᱤᱱᱫᱩ᱾ ᱦᱤᱱᱫᱩ ᱠᱚᱢ ᱥᱮ ᱠᱚᱢ 45% ᱦᱮᱱᱟᱜ ᱠᱚᱣᱟ ᱟᱵᱚ, 100% ᱨᱮ 45% ᱦᱤᱱᱫᱩ ᱜᱮ ᱢᱮᱱᱟᱜ ᱠᱚᱣᱟ᱾ ᱦᱤᱱᱫᱩ ᱩᱱᱠᱩ ᱞᱟᱹᱜᱤᱫ ᱢᱤᱫᱴᱮᱱ ᱦᱚᱸ ᱚᱱᱠᱟ ᱨᱮᱯᱞᱟᱭ ᱵᱷᱤᱰᱤᱭᱳ ᱵᱟᱠᱚ ᱟᱹᱜᱩ ᱫᱟᱲᱮᱭᱟᱫᱟ᱾ ᱧᱮᱞ ᱠᱟᱜ ᱠᱚᱣᱟ ᱯᱮ ᱥᱳᱥᱟᱞ ᱢᱤᱰᱤᱭᱟ ᱨᱮ, ᱩᱱᱠᱩ ᱡᱟᱦᱟᱸ ᱛᱤᱱᱟᱹᱜ ᱠᱚ ᱦᱤᱱᱫᱩ ᱫᱷᱚᱨᱚᱢ ᱠᱚ ᱯᱟᱸᱡᱟᱭᱮᱫᱟ, ᱚᱱᱟ ᱟᱞᱟᱜᱽ ᱠᱟᱛᱷᱟ ᱠᱟᱱᱟ, ᱞᱮᱠᱤᱱ ᱟᱵᱚᱣᱟᱜ ᱥᱚᱢᱟᱡᱽ ᱯᱨᱚᱛᱤ ᱵᱟᱠᱚ ᱵᱤᱨᱳᱫᱷ ᱟᱠᱟᱫᱟ᱾ ᱟᱵᱚ ᱚᱞ ᱪᱤᱠᱤ ᱵᱟᱨᱮ ᱫᱚ ᱠᱚ ᱵᱤᱨᱳᱫᱷ ᱟᱠᱟᱫᱟ, ᱢᱟᱨᱟᱝ ᱵᱩᱨᱩ ᱵᱟᱨᱮ ᱫᱚ ᱵᱟᱠᱚ ᱵᱤᱨᱳᱫᱷ ᱟᱠᱟᱫᱟ᱾ ᱢᱟ ᱧᱮᱞ ᱯᱮ, ᱛᱤᱱᱟᱹᱜ ᱞᱟᱹᱴᱩ ᱠᱮᱱᱥᱟᱨ ᱠᱚ ᱦᱩᱭᱩᱜᱼᱟ ᱤᱥᱟᱹᱭ ᱦᱚᱲ᱾ ᱟᱨ ᱦᱤᱱᱫᱩ ᱫᱚᱠᱚ ᱴᱷᱤᱠ ᱜᱮᱭᱟ, ᱥᱚᱢᱟᱡᱽ ᱯᱨᱚᱛᱤ ᱦᱤᱱᱫᱩ ᱠᱚ ᱴᱷᱤᱠ ᱜᱮᱭᱟ, ᱡᱟᱦᱟᱸ ᱛᱤᱱᱟᱹᱜ ᱩᱱᱠᱩ ᱫᱷᱚᱨᱚᱢ ᱠᱚ ᱥᱮ ᱩᱱᱠᱩ ᱫᱮᱵᱤ ᱫᱮᱵᱛᱟ ᱠᱚ ᱯᱩᱡᱟᱹ ᱠᱚ, ᱚᱱᱟ ᱟᱞᱟᱜᱽ ᱠᱟᱛᱷᱟ ᱠᱟᱱᱟ, ᱞᱮᱠᱤᱱ ᱥᱚᱢᱟᱡᱽ ᱵᱤᱨᱳᱫᱷ ᱵᱟᱠᱚ ᱨᱚᱲ ᱮᱫᱟ ᱩᱱᱠᱩ᱾ ᱥᱮ ᱚᱱᱠᱟᱱᱟᱜ ᱤᱭᱩᱴᱩᱵᱽ ᱪᱮᱱᱮᱞ ᱵᱟᱞᱟ ᱦᱚᱲ ᱵᱟᱹᱱᱩᱜ ᱠᱚᱣᱟ᱾ ᱦᱤᱱᱫᱩ ᱠᱚ, ᱟᱵᱚ ᱥᱚᱢᱟᱡᱽ ᱛᱟᱞᱟ ᱨᱮ ᱡᱮ ᱦᱤᱱᱫᱩ ᱠᱚ ᱵᱮᱱᱟᱣ ᱟᱠᱟᱱ, ᱩᱱᱠᱩ ᱦᱤᱱᱫᱩ ᱠᱟᱱᱟ ᱠᱚ, ᱵᱚᱞᱮ ᱤᱧ ᱦᱤᱱᱫᱩ ᱠᱟᱱᱟ, ᱞᱮᱠᱤᱱ ᱟᱹᱫᱤᱵᱟᱹᱥᱤ ᱥᱟᱱᱛᱟᱲ ᱞᱟᱹᱜᱤᱫ ᱪᱮᱫ ᱚᱱᱠᱟ ᱵᱟᱹᱲᱤᱡ ᱥᱚᱵᱫᱚ ᱵᱟᱠᱚ ᱤᱭᱩᱡᱽ ᱠᱟᱫᱟ ᱩᱱᱠᱩ᱾ ᱟᱨ ᱡᱤᱛᱱᱟ ᱵᱷᱤ ᱤᱥᱟᱹᱭ ᱦᱚᱲ ᱠᱟᱱᱟ ᱠᱚ, ᱠᱚᱱᱵᱷᱟᱨᱴ ᱠᱟᱱᱟ ᱠᱚ, ᱯᱟᱲᱦᱟᱣ ᱞᱤᱠᱷᱟᱹ ᱥᱤᱠᱥᱤᱛ ᱠᱟᱱᱟ ᱠᱚ, ᱩᱱᱠᱩ ᱟᱹᱰᱤ ᱠᱩᱪ ᱥᱚᱢᱟᱡᱽ ᱯᱨᱚᱛᱤ ᱠᱚ ᱜᱟᱞᱟᱛ ᱠᱚ ᱨᱚᱲ ᱮᱫᱟ᱾ ᱩᱱᱠᱩ ᱠᱚ ᱨᱚᱲ ᱮᱫᱟ ᱢᱟᱹᱡᱷᱤ ᱵᱮᱵᱚᱥᱛᱷᱟ ᱥᱟᱹᱦᱤ ᱴᱷᱤᱠ ᱵᱟᱹᱱᱩᱜᱼᱟ, ᱢᱟᱹᱡᱷᱤ ᱯᱟᱨᱜᱟᱱᱟ ᱦᱚᱲ ᱜᱟᱞᱟᱛ ᱜᱮᱭᱟ ᱠᱚ, ᱥᱚᱢᱟᱡᱽ ᱥᱟᱹᱦᱤ ᱵᱟᱠᱚ ᱪᱟᱞᱟᱣᱟᱜ ᱠᱟᱱᱟ, ᱥᱟᱹᱦᱤ ᱵᱤᱪᱟᱹᱨ ᱵᱟᱹᱱᱩᱜ ᱛᱟᱠᱚᱣᱟ, ᱱᱤᱝᱠᱟ ᱠᱚ ᱨᱚᱲ ᱮᱫᱟ ᱤᱥᱟᱹᱭ ᱦᱚᱲ᱾ ᱵᱚᱞᱮ ᱢᱟᱹᱡᱷᱤ ᱵᱮᱵᱚᱥᱛᱷᱟ ᱦᱚᱲ ᱥᱟᱹᱦᱤ ᱯᱷᱟᱭᱥᱟᱞᱟ ᱵᱟᱹᱱᱩᱜ ᱛᱟᱠᱚᱣᱟ, ᱥᱟᱹᱦᱤ ᱜᱩᱱᱟᱹᱱ ᱵᱟᱹᱱᱩᱜ ᱛᱟᱠᱚᱣᱟ, ᱚᱱᱟ ᱛᱮᱠᱚ ᱠᱚᱱᱵᱷᱟᱨᱴᱚᱜ ᱠᱟᱱᱟ᱾ ᱟᱨ ᱡᱤᱛᱱᱟ ᱵᱷᱤ ᱦᱤᱱᱫᱩ ᱦᱚᱲ ᱦᱮᱱᱟᱜ ᱠᱚᱣᱟ, ᱱᱩᱠᱩ ᱱᱤᱭᱟᱹ ᱠᱚ ᱪᱮᱫ ᱦᱚᱸ ᱠᱚ ᱵᱤᱨᱳᱫᱷ ᱫᱟ, ᱵᱟᱝ ᱫᱚ ᱚᱞ ᱪᱤᱠᱤ ᱠᱚ ᱵᱤᱨᱳᱫᱷ ᱫᱟ, ᱵᱟᱝ ᱫᱚ ᱟᱵᱚᱣᱟᱜ ᱥᱚᱢᱟᱡᱽ ᱟᱹᱨᱤᱪᱟᱹᱞᱤ ᱠᱚ ᱵᱤᱨᱳᱫᱷ ᱫᱟ᱾ ᱡᱟ ᱟᱵᱚᱣᱟᱜ ᱰᱚᱵᱚᱜ ᱡᱚᱦᱟᱨ ᱠᱚ ᱵᱟᱠᱚ ᱵᱤᱨᱳᱫᱷ ᱫᱟ, ᱚᱞ ᱪᱤᱠᱤ ᱵᱟᱠᱚ ᱵᱤᱨᱳᱫᱷ ᱫᱟ᱾ ᱡᱟᱦᱟᱸ ᱞᱮᱠᱟ ᱢᱮᱱᱟᱜ ᱠᱚᱣᱟ, ᱮᱱᱦᱚᱸ ᱟᱵᱚᱣᱟᱜ ᱥᱚᱢᱟᱡᱽ ᱨᱮᱜᱮ ᱦᱮᱱᱟᱜ ᱠᱚᱣᱟ᱾ ᱮᱱᱦᱚᱸ ᱵᱚᱞᱮ ᱩᱱᱠᱩ ᱫᱚ ᱡᱤᱛᱱᱟ ᱵᱚᱱ ᱮᱱᱛᱮ ᱦᱤᱱᱫᱩ ᱢᱮᱱᱟᱜ ᱠᱚᱣᱟ, ᱦᱤᱱᱫᱩ ᱠᱚ ᱵᱮᱱᱟᱣ ᱠᱟᱱᱟ, ᱮᱱᱛᱮ ᱦᱤᱱᱫᱩ ᱠᱚ ᱞᱮᱠᱷᱟᱜ ᱠᱟᱱᱟ, ᱩᱱᱠᱩ ᱱᱤᱭᱟᱹ ᱠᱚ ᱢᱮᱱᱫᱟ, ᱤᱧ ᱫᱚ ᱦᱤᱱᱫᱩ ᱦᱚᱸ ᱠᱟᱹᱱᱟᱹᱧ, ᱟᱹᱫᱤᱵᱟᱹᱥᱤ ᱦᱚᱸ ᱠᱟᱹᱱᱟᱹᱧ᱾ ᱟᱨ ᱤᱥᱟᱹᱭ ᱦᱚᱲ ᱫᱚ ᱵᱟᱝ, ᱩᱱᱠᱩ ᱤᱥᱟᱹᱭ ᱦᱚᱲ ᱫᱚᱠᱚ ᱢᱮᱱ ᱠᱮᱫᱟ, ᱤᱧ ᱤᱥᱟᱹᱭ ᱠᱟᱱᱟ, ᱥᱟᱱᱛᱷᱟᱞ ᱤᱥᱟᱹᱭ ᱠᱟᱹᱱᱟᱹᱧ᱾ ᱦᱮᱸ, ᱤᱱᱟᱹ ᱠᱟᱱᱟ ᱥᱟᱹᱦᱤ ᱠᱟᱛᱷᱟ᱾ ᱟᱫᱚ ᱚᱱᱟ ᱛᱮᱜᱮ ᱧᱮᱞᱚᱜ ᱠᱟᱱᱟ, ᱤᱭᱩᱴᱩᱵᱽ ᱢᱟᱫᱽᱫᱷᱚᱢ ᱛᱮ ᱥᱮ ᱥᱳᱥᱟᱞ ᱢᱤᱰᱤᱭᱟ ᱢᱟᱫᱽᱫᱷᱚᱢ ᱛᱮ ᱱᱩᱠᱩ ᱯᱮ ᱧᱮᱞᱮᱫ ᱠᱚᱣᱟ ᱡᱮᱛᱟ ᱤᱭᱩᱴᱩᱵᱟᱨ, ᱱᱩᱠᱩ ᱢᱤᱫᱴᱮᱱ ᱤᱥᱟᱹᱭ ᱫᱷᱚᱨᱚᱢ ᱨᱮ ᱮᱡᱮᱱᱴ ᱠᱟᱱᱟ ᱠᱚ᱾ ᱛᱚᱵᱮ ᱱᱤᱦᱤ ᱡᱟᱦᱟᱸᱴᱟᱜ ᱵᱤᱞᱟᱥᱤᱱᱤ ᱴᱩᱰᱩᱭ ᱨᱚᱲ ᱠᱮᱫᱟ, ᱦᱟᱱᱠᱟ ᱱᱩᱠᱩ ᱟᱹᱰᱤ ᱟᱭᱢᱟ ᱦᱚᱲ ᱪᱤᱲ ᱠᱚ ᱟᱹᱭᱠᱟᱹᱣ ᱠᱮᱫᱟ᱾ ᱡᱮᱛᱟ ᱵᱤ ᱤᱭᱩᱴᱩᱵᱽ ᱨᱮᱱᱟᱜ ᱠᱚ ᱧᱮᱞ ᱯᱮ, ᱱᱩᱠᱩ ᱡᱚᱛᱚ ᱦᱚᱲ ᱪᱤᱲ ᱠᱚ ᱟᱹᱭᱠᱟᱹᱣ ᱠᱮᱫᱟ ᱥᱟᱹᱨᱤ ᱠᱟᱛᱷᱟ ᱛᱮ᱾ ᱵᱤᱞᱟᱥᱤᱱᱤ ᱴᱩᱰᱩ ᱪᱮᱫ ᱞᱟᱹᱜᱤᱫ ᱨᱚᱲ ᱠᱮᱫᱟ? ᱡᱤᱛᱱᱟ ᱵᱤ ᱚᱞ ᱪᱤᱠᱤ ᱵᱤᱨᱳᱫᱷᱤ ᱠᱟᱱᱟ ᱠᱚ, ᱩᱱᱠᱩᱭ ᱮᱠᱥᱯᱳᱡᱽ ᱠᱟᱜ ᱠᱚᱣᱟ, ᱱᱤᱝᱠᱟ ᱱᱤᱝᱠᱟ ᱟᱞᱮ ᱱᱤᱝᱠᱟ ᱟᱯᱮ ᱠᱚ ᱢᱮᱱᱫᱟ ᱟᱵᱚ ᱚᱞ ᱪᱤᱠᱤ ᱠᱟᱱᱟ᱾ ᱚᱞ ᱪᱤᱠᱤ ᱨᱚᱲ ᱨᱚᱲ ᱛᱮ ᱟᱫᱚ ᱩᱱᱠᱩ ᱥᱤᱫᱷᱟᱹᱭ ᱠᱚᱱᱵᱷᱟᱨᱴ ᱤᱥᱟᱹᱭ ᱦᱚᱲ ᱠᱮᱫ ᱠᱚᱣᱟᱭ᱾ ᱩᱱᱠᱩᱣᱟᱜ ᱧᱩᱛᱩᱢ ᱧᱩᱢ ᱛᱮ ᱨᱚᱲ ᱠᱮᱫᱟ, ᱥᱟᱹᱨᱤ ᱠᱟᱛᱷᱟᱭ ᱨᱚᱲ ᱠᱮᱫᱟ, ᱜᱟᱞᱟᱛ ᱫᱚ ᱵᱟᱭ ᱨᱚᱲ ᱠᱮᱫᱟ᱾ ᱚᱱᱟ ᱥᱟᱹᱨᱤ ᱠᱟᱛᱷᱟ ᱨᱚᱲ ᱛᱮ ᱱᱩᱠᱩ ᱡᱤᱛᱱᱟ ᱵᱤ ᱤᱥᱟᱹᱭ ᱦᱚᱲ ᱦᱮᱱᱟᱜ ᱠᱚᱣᱟ, ᱤᱥᱟᱹᱭ ᱤᱭᱩᱴᱩᱵᱟᱨ ᱦᱮᱱᱟᱜ ᱠᱚᱣᱟ, ᱱᱩᱠᱩ ᱠᱚ ᱮᱴᱮᱠ ᱫᱮᱭᱟ᱾ ᱦᱟᱨ ᱮᱠ ᱵᱷᱤᱰᱤᱭᱳᱢ ᱧᱮᱞᱟ ᱩᱱᱤ ᱵᱤᱨᱳᱫᱷ ᱛᱮᱜᱮ, ᱵᱤᱞᱟᱥᱤᱱᱤ ᱵᱤᱨᱳᱫᱷ ᱛᱮᱜᱮ ᱢᱮᱱᱟᱜᱼᱟ ᱵᱷᱤᱰᱤᱭᱳ᱾ ᱟᱨ ᱪᱮᱫ ᱮᱢ ᱢᱮᱱ ᱠᱮᱭᱟ ᱱᱚᱰᱮ? ᱤᱥᱟᱹᱭ ᱦᱚᱲ ᱜᱮ ᱛᱷᱚᱲᱟ ᱟᱵᱚᱣᱟᱜ ᱥᱚᱢᱟᱡᱽ ᱠᱚ ᱠᱚᱞᱚᱝᱠᱤᱛ ᱫᱟ, ᱦᱤᱱᱫᱩ ᱛᱷᱚᱲᱟ ᱵᱟᱠᱚ ᱠᱚᱞᱚᱝᱠᱤᱛ ᱫᱟ, ᱡᱤᱛᱱᱟ ᱦᱤᱱᱫᱩ ᱦᱤᱱᱫᱩ ᱠᱚ ᱵᱮᱱᱟᱣ ᱠᱟᱱᱟ, ᱵᱟᱠᱚ ᱠᱚᱞᱚᱝᱠᱤᱛ ᱫᱟ᱾ ᱟᱨ ᱡᱤᱛᱱᱟ ᱤᱥᱟᱹᱭ ᱠᱚ ᱠᱚᱱᱵᱷᱟᱨᱴ ᱠᱟᱱ, ᱩᱱᱠᱩ ᱯᱩᱨᱟᱹ ᱠᱚᱞᱚᱝᱠᱤᱛ ᱫᱟ᱾ ᱟᱫᱚ ᱱᱚᱜᱼᱚ ᱱᱚᱰᱮ ᱜᱮ ᱥᱟᱹᱨᱤ ᱠᱟᱛᱷᱟ ᱫᱚ ᱠᱟᱱᱟ᱾ ᱦᱤᱱᱫᱩ ᱡᱚ ᱢᱮᱱᱟᱜ ᱠᱚᱣᱟ, ᱥᱚᱢᱟᱡᱽ ᱫᱚ ᱟᱹᱰᱤ, ᱥᱚᱢᱟᱡᱽ ᱞᱟᱹᱜᱤᱫ ᱫᱚ ᱴᱷᱤᱠ ᱜᱮᱭᱟ ᱠᱚ, ᱥᱚᱢᱟᱡᱽ ᱞᱮᱠᱟᱛᱮ ᱟᱹᱨᱤᱪᱟᱹᱞᱤ ᱞᱮᱠᱟᱛᱮ ᱠᱚ ᱵᱟᱯᱞᱟᱜ ᱠᱟᱱᱟ, ᱵᱤᱦᱟᱹᱜ ᱠᱟᱱᱟ ᱠᱚ, ᱴᱷᱤᱠ ᱜᱮᱭᱟ᱾ ᱥᱚᱢᱟᱡᱽ ᱞᱮᱠᱟ ᱛᱮᱠᱚ ᱵᱷᱟᱸᱰᱟᱱᱚᱜ ᱠᱟᱱᱟ, ᱥᱚᱢᱟᱡᱽ ᱨᱮ ᱪᱮᱫ ᱞᱮᱠᱟ ᱢᱮᱱᱟᱜ ᱛᱟᱵᱚᱱᱟ, ᱥᱤᱢ ᱥᱟᱺᱰᱤ ᱛᱮᱠᱚ ᱥᱮ ᱠᱟᱹᱥᱤ ᱛᱮ, ᱥᱚᱨᱤ, ᱢᱮᱨᱚᱢ ᱠᱚᱛᱮ ᱠᱚ, ᱚᱠᱟ ᱫᱚᱠᱚ ᱮᱱᱛᱮ ᱢᱮᱨᱚᱢ ᱠᱚ ᱵᱷᱟᱸᱰᱟᱱ ᱠᱚᱨᱮ ᱠᱚ ᱡᱟᱵᱟᱭᱮᱫ ᱠᱚᱣᱟ ᱥᱮ ᱵᱚᱸᱜᱟᱭᱮᱫ ᱠᱚᱣᱟ ᱠᱚ, ᱠᱩᱴᱟᱹᱢ ᱟᱠᱚ ᱠᱟᱱᱟ ᱠᱚ᱾ ᱚᱱᱟ ᱦᱤᱥᱟᱹᱵ ᱛᱮᱵᱚᱱ ᱵᱷᱟᱸᱰᱟᱱᱚᱜ ᱠᱟᱱᱟ ᱵᱮᱫᱤᱱ ᱦᱚᱲ ᱦᱚᱸ ᱥᱮ ᱦᱤᱱᱫᱩ ᱦᱚᱲ ᱦᱚᱸ᱾ ᱟᱨ ᱵᱮᱫᱤᱱ ᱦᱚᱲ ᱢᱟ ᱪᱮᱫ ᱡᱤᱛᱱᱟ ᱵᱷᱤ ᱢᱟᱹᱡᱷᱤ ᱵᱮᱵᱚᱥᱛᱷᱟ ᱦᱚᱲ ᱢᱟ ᱯᱷᱚᱞᱳ ᱵᱚᱱ ᱯᱷᱚᱞᱳᱭᱮᱫ ᱠᱟᱱ ᱜᱮ᱾ ᱟᱨ ᱞᱮᱠᱤᱱ ᱤᱥᱟᱹᱭ ᱦᱚᱲ ᱫᱚ ᱚᱱᱟ ᱠᱚ ᱪᱮᱫ ᱜᱮ ᱵᱟᱝ᱾ ᱵᱟᱯᱞᱟᱜ ᱟᱭ ᱡᱩᱫᱟᱹ ᱡᱩᱫᱟᱹ ᱛᱮ, ᱟᱭᱟᱜ ᱟᱹᱨᱤᱪᱟᱹᱞᱤ ᱛᱮ, ᱴᱷᱤᱠ ᱜᱮᱭᱟ, ᱟᱭᱟᱜ ᱞᱮᱠᱟᱛᱮ ᱪᱟᱞᱟᱜᱼᱟ᱾ ᱟᱫᱚ ᱡᱚᱛᱚ ᱠᱷᱚᱡ ᱠᱟᱞᱟᱝᱠᱤᱛ ᱫᱚ ᱚᱠᱚᱭ ᱠᱟᱱᱟ ᱠᱚ? ᱱᱤᱭᱟᱹ ᱠᱟᱛᱷᱟ ᱛᱮ ᱠᱩᱪ ᱦᱚᱲ ᱟᱥᱠᱮᱛ ᱠᱚ ᱟᱹᱭᱠᱟᱹᱣᱟ᱾ ᱱᱤᱛᱚᱜ ᱱᱤᱭᱟᱹ ᱨᱚᱲ ᱠᱮᱫᱟ ᱵᱟᱝ, ᱧᱮᱞ ᱢᱟ ᱛᱤᱱᱟᱹᱜ ᱤᱭᱩᱴᱩᱵᱟᱨ ᱤᱧ ᱵᱟᱨᱮ ᱛᱮᱠᱚ ᱵᱤᱨᱳᱫᱟ᱾ ᱤᱧ ᱜᱮᱨᱮᱱᱴᱤ ᱠᱟᱱᱟ, ᱧᱮᱞ ᱫᱟ ᱦᱟᱸᱜ, ᱧᱮᱞ ᱢᱮ, ᱤᱧ ᱨᱚᱲ ᱠᱮᱫᱟ ᱱᱤᱭᱟᱹ ᱠᱟᱛᱷᱟ, ᱧᱮᱞ ᱢᱮ ᱪᱮᱫ ᱠᱚ ᱨᱚᱲ ᱫᱟ ᱦᱟᱸᱜ᱾ ᱟᱢ ᱢᱮᱛᱟᱢ ᱥᱚᱢᱟᱡᱽ ᱮᱢ ᱵᱷᱟᱴᱠᱟᱣ ᱫᱟ, ᱫᱷᱚᱨᱚᱢ ᱮᱢ ᱵᱷᱟᱴᱠᱟᱣ ᱫᱟ, ᱚᱱᱠᱟ ᱢᱮ᱾ ᱫᱷᱚᱨᱚᱢ ᱵᱤᱨᱳᱫᱷᱤ ᱠᱟᱱᱟ᱾ ᱫᱷᱚᱨᱚᱢ ᱵᱤᱨᱳᱫᱷᱤ ᱱᱤᱛ ᱯᱮ ᱨᱚᱲ ᱧᱮᱞ ᱫᱟ ᱛᱚ, ᱫᱷᱚᱨᱚᱢ ᱵᱤᱨᱳᱫᱷᱤ ᱫᱚ ᱵᱟᱝ ᱦᱩᱭᱩᱜ ᱠᱟᱱᱟ ᱱᱤᱭᱟᱹ ᱫᱚ᱾ ᱟᱵᱚ ᱥᱚᱢᱟᱡᱽ ᱨᱮᱱ ᱦᱚᱲ ᱠᱚ ᱫᱷᱚᱨᱚᱢ ᱮᱴᱟᱜ ᱥᱮᱫ ᱠᱚ ᱪᱟᱞᱟᱜ ᱠᱟᱱ, ᱩᱱᱠᱩ ᱪᱮᱫ ᱞᱮᱠᱟ ᱛᱮᱠᱚ ᱦᱤᱡᱩᱜ ᱛᱟᱵᱚᱱᱟ, ᱚᱱᱟ ᱞᱮᱠᱟᱛᱮ ᱱᱤᱭᱟᱹ ᱠᱚ ᱠᱟᱛᱷᱟ ᱨᱚᱲᱚᱜ ᱠᱟᱱᱟ᱾ ᱫᱷᱚᱨᱚᱢ ᱵᱤᱨᱳᱫᱷᱤ ᱫᱚ ᱚᱠᱚᱭ ᱤᱧ ᱦᱚᱸ ᱵᱟᱹᱧ ᱵᱤᱨᱳᱫᱷ ᱫᱟ᱾ ᱫᱷᱚᱨᱚᱢ ᱫᱚ ᱟᱢ ᱯᱟᱸᱡᱟᱭ ᱢᱮ, ᱴᱷᱤᱠ ᱜᱮᱭᱟ, ᱟᱫᱚ ᱚᱱᱟ ᱫᱷᱚᱨᱚᱢ ᱞᱮᱠᱟᱛᱮ ᱪᱟᱞᱟᱜ ᱢᱮ᱾ ᱵᱤᱪ ᱨᱮ ᱥᱟᱱᱛᱟᱲ ᱥᱚᱢᱟᱡᱽ ᱮᱢ ᱵᱤᱨᱳᱫᱷᱟ, ᱟᱨ ᱵᱤᱪ ᱨᱮ ᱚᱞ ᱪᱤᱠᱤᱢ ᱵᱤᱨᱳᱫᱷᱟ, ᱵᱤᱪ ᱨᱮ ᱨᱚᱲ ᱮᱢ ᱵᱤᱨᱳᱫᱷᱟ, ᱟᱫᱚ ᱱᱩᱭ ᱫᱚ ᱚᱠᱚᱭᱟᱜ ᱫᱮᱱ ᱠᱟᱱᱟ? ᱤᱥᱟᱹᱭ ᱦᱚᱲᱟᱜ ᱫᱮᱱ ᱠᱟᱱᱟ᱾ ᱩᱱᱠᱩᱣᱟᱜ ᱧᱩᱛᱩᱢ ᱜᱮ ᱟᱞᱟᱜᱽ ᱟᱞᱟᱜᱽ ᱜᱮᱛᱟ ᱠᱚᱣᱟ᱾ ᱟᱫᱚ ᱥᱟᱹᱨᱤ ᱠᱟᱛᱷᱟᱢ ᱨᱚᱲ ᱠᱷᱟᱡ ᱤᱧ ᱵᱟᱨᱮ ᱛᱮᱦᱚᱸ ᱠᱩᱪᱷ ᱠᱚ ᱱᱤᱛᱚᱜ ᱵᱷᱤᱰᱤᱭᱳ ᱠᱚ ᱮᱦᱚᱵᱚᱜᱼᱟ, ᱵᱮᱱᱟᱣ ᱯᱮ, ᱤᱧ ᱫᱚ ᱠᱳᱭ ᱤᱱᱴᱟᱨᱮᱥᱴ ᱵᱟᱹᱧ ᱟᱹᱭᱠᱟᱹᱣ ᱫᱟ᱾ ᱟᱨ ᱠᱩᱪᱷᱩ ᱠᱚ ᱱᱤᱭᱟᱹ ᱠᱟᱛᱷᱟ ᱨᱚᱲ ᱠᱷᱟᱡ ᱤᱧ ᱩᱯᱚᱨ ᱦᱚᱸᱠᱚ FIR᱾ ᱠᱳᱭ ᱵᱟᱛ ᱵᱟᱝ ᱠᱟᱱᱟ, ᱥᱚᱢᱟᱡᱽ ᱞᱟᱹᱜᱤᱫ ᱛᱮ, ᱥᱚᱢᱟᱡᱽ ᱨᱮᱧ ᱛᱟᱦᱮᱱ ᱠᱟᱱᱟ, ᱥᱚᱢᱟᱡᱽ ᱞᱟᱹᱜᱤᱫ ᱛᱮ ᱡᱤᱣᱤᱧ ᱟᱞᱟᱭᱟ᱾ ᱟᱫᱚ ᱢᱮᱱ ᱪᱤᱡᱽ ᱱᱤᱭᱟᱹ ᱠᱟᱱᱟ ᱵᱚᱭᱦᱟ, ᱧᱮᱞ ᱢᱮ ᱵᱤᱞᱟᱥᱤᱱᱤ ᱴᱩᱰᱩ ᱩᱱᱟᱹᱜ ᱢᱚᱡᱽ ᱢᱚᱡᱽ ᱠᱟᱛᱷᱟᱭ ᱨᱚᱲ ᱠᱮᱫᱟ, ᱩᱱᱟᱹᱜ ᱥᱚᱢᱟᱡᱽ ᱞᱟᱹᱜᱤᱫ ᱛᱮ ᱢᱚᱡᱽ ᱢᱚᱡᱽ ᱠᱟᱛᱷᱟᱭ ᱨᱚᱲ ᱠᱮᱫᱟ᱾ ᱱᱤᱛᱚᱜ ᱩᱱᱤ ᱪᱮᱛᱟᱱ ᱤᱭᱩᱴᱩᱵᱟᱨ ᱦᱮᱱᱟᱜ ᱠᱚᱣᱟ, ᱩᱱᱤ ᱩᱯᱚᱨ ᱦᱟᱱᱠᱟ ᱟᱢ ᱪᱮᱫᱟᱜ ᱮᱢ ᱨᱚᱲ ᱠᱮᱫᱟ, ᱱᱤᱝᱠᱟ ᱪᱮᱫᱟᱜ ᱮᱢ ᱨᱚᱲ ᱠᱮᱫᱟ, ᱟᱢ ᱫᱷᱚᱨᱚᱢ ᱵᱤᱨᱳᱫᱷᱤ ᱠᱟᱱᱟᱢ, ᱫᱷᱚᱨᱚᱢ ᱵᱤᱨᱳᱫᱷᱤ ᱠᱟᱱᱟᱢ᱾ ᱫᱷᱚᱨᱚᱢ ᱵᱤᱨᱳᱫᱷᱤ ᱵᱟᱝ ᱠᱟᱱᱟ᱾ ᱞᱟᱦᱟᱛᱮ ᱟᱵᱚ ᱠᱚᱨᱮᱱ ᱢᱟᱹᱡᱷᱤ ᱯᱟᱨᱜᱟᱱᱟ ᱱᱤᱭᱟᱹ ᱵᱟᱨᱮᱛᱮ ᱵᱟᱠᱚ ᱨᱚᱲᱮᱫ ᱛᱟᱦᱮᱸᱜᱼᱟ, ᱪᱮᱫ ᱜᱮ ᱵᱟᱠᱚ ᱨᱚᱲᱮᱫ ᱛᱟᱦᱮᱸᱫ᱾ ᱱᱤᱛᱚᱜ ᱡᱮᱛᱱᱟ ᱵᱷᱤ ᱮᱱᱛᱮ ᱵᱤᱫᱤᱱ ᱥᱚᱢᱟᱡᱽ ᱨᱮᱱ ᱥᱮ ᱢᱟᱹᱡᱷᱤ ᱵᱮᱵᱚᱥᱛᱷᱟ ᱦᱚᱲ ᱱᱤᱛᱚᱜ ᱠᱚ ᱯᱟᱲᱦᱟᱣ ᱞᱤᱠᱷᱟᱹᱭᱮᱱᱟ, ᱥᱤᱠᱥᱤᱛ ᱮᱱᱟ ᱠᱚ, ᱧᱮᱞ ᱴᱷᱤᱠ ᱮᱫᱟ ᱠᱚ ᱱᱤᱭᱟᱹ ᱫᱷᱚᱨᱚᱢ ᱫᱚ ᱟᱵᱚᱣᱟᱜ ᱫᱚ ᱵᱟᱝ ᱠᱟᱱᱟ, ᱱᱤᱭᱟᱹ ᱫᱷᱚᱨᱚᱢ ᱛᱮ ᱟᱵᱚᱣᱟᱜ ᱥᱚᱢᱟᱡᱽ ᱵᱟᱝ ᱵᱮᱠᱟᱥᱚᱜᱼᱟ, ᱥᱚᱢᱟᱡᱽ ᱮᱴᱟᱜ ᱰᱟᱦᱟᱨ ᱛᱮ ᱪᱟᱞᱟᱜᱼᱟ, ᱢᱤᱫᱴᱟᱝ ᱦᱤᱡᱩᱜ ᱠᱟᱱ ᱟᱵᱚ ᱥᱚᱢᱟᱡᱽ ᱛᱟᱞᱟ ᱜᱮ ᱢᱤᱫᱴᱟᱝ ᱞᱟᱹᱲᱦᱟᱹᱭ ᱯᱟᱭᱫᱟᱜᱼᱟ᱾ ᱱᱤᱭᱟᱹ ᱠᱚ ᱨᱚᱲ ᱮᱫᱟ᱾ ᱟᱨ ᱡᱮᱴᱟ ᱞᱟᱦᱟᱛᱮ ᱡᱚᱠᱷᱚᱱ ᱥᱟᱹᱭᱮᱫ ᱠᱟᱱ ᱛᱟᱦᱮᱸᱫ, ᱩᱱ ᱡᱚᱠᱷᱚᱱ ᱟᱵᱚᱨᱮᱱ ᱢᱟᱹᱡᱷᱤ ᱵᱟᱥᱛᱟ ᱦᱚᱲ ᱵᱟᱠᱚ ᱨᱚᱲᱮᱫ ᱛᱟᱦᱮᱸᱜᱼᱟ᱾ ᱱᱤᱛᱚᱜ ᱵᱩᱫᱽᱫᱷᱤᱡᱤᱵᱤ ᱮᱱᱟ ᱠᱚ, ᱯᱟᱲᱦᱟᱣ ᱞᱤᱠᱷᱟᱹ ᱮᱱᱟ ᱠᱚ, ᱨᱚᱲᱮᱫ ᱠᱟᱱ ᱠᱷᱟᱡ ᱫᱚ ᱢᱮᱱᱫᱟ ᱤᱥᱚᱭ ᱵᱤᱨᱳᱫᱷᱤ ᱠᱟᱱᱟ᱾ ᱵᱟᱝ, ᱤᱥᱚᱭ ᱵᱤᱨᱳᱫᱷᱤ ᱵᱟᱝ ᱠᱟᱱᱟᱢ, ᱟᱢ ᱮᱴᱟᱜ ᱥᱮᱫ ᱮᱢ ᱪᱟᱞᱟᱜ ᱠᱟᱱᱟ, ᱚᱱᱟ ᱵᱟᱨᱮᱛᱮ ᱨᱚᱲᱮᱫ ᱠᱟᱱ ᱠᱷᱟᱡ ᱫᱚ ᱟᱢ ᱫᱚᱢ ᱢᱮᱱᱟ ᱫᱷᱚᱨᱚᱢ ᱵᱤᱨᱳᱫᱷᱤ᱾ ᱟᱢ ᱦᱚᱸᱢ ᱴᱩᱰᱩ ᱠᱟᱱᱟ, ᱟᱢ ᱦᱚᱸᱢ ᱢᱩᱨᱢᱩ ᱠᱟᱱᱟ, ᱤᱧ ᱦᱚᱸᱧ ᱢᱩᱨᱢᱩ ᱠᱟᱱᱟ, ᱦᱟᱹᱱᱤ ᱦᱚᱸ ᱠᱤᱥᱠᱩ ᱠᱟᱱᱟᱭ, ᱪᱚᱬᱮ ᱠᱟᱱᱟᱭ, ᱢᱟᱨᱟᱱᱰᱤ ᱠᱟᱱᱟᱭ, ᱢᱟᱨᱰᱤ ᱠᱟᱱᱟᱭ, ᱡᱚᱛᱚ ᱟᱵᱚ ᱵᱚᱭᱦᱟ ᱠᱟᱱᱟ ᱵᱚᱱ᱾ ᱟᱫᱚ ᱟᱵᱚ ᱵᱚᱭᱦᱟ ᱵᱚᱭᱦᱟ ᱨᱮ ᱵᱟᱢ, ᱠᱟᱛᱷᱟ ᱠᱟᱛᱷᱟ ᱨᱮ ᱵᱟᱢ ᱨᱮᱯᱮᱡᱚᱜᱼᱟ, ᱛᱚ ᱪᱤᱠᱟ ᱦᱩᱭᱩᱜᱼᱟ? ᱟᱫᱚ ᱟᱢ ᱢᱮᱱᱟ ᱫᱷᱚᱨᱚᱢ ᱵᱤᱨᱳᱫᱷᱤ ᱠᱟᱱᱟᱭ᱾ ᱫᱷᱚᱨᱚᱢ ᱵᱤᱨᱳᱫᱷᱤ ᱪᱮᱫ ᱦᱚᱸ ᱵᱟᱝ ᱠᱟᱱᱟ ᱵᱚᱭᱦᱟ᱾ ᱱᱤᱭᱟᱹ ᱫᱚ ᱥᱚᱢᱟᱡᱽ ᱢᱤᱫᱴᱮᱱ, ᱟᱵᱚᱣᱟᱜ ᱟᱹᱫᱤᱵᱟᱹᱥᱤ ᱥᱟᱱᱛᱟᱲ ᱥᱚᱢᱟᱡᱽ ᱪᱮᱫ ᱞᱮᱠᱟᱛᱮ ᱢᱤᱫ ᱡᱩᱢᱤᱫ ᱛᱮ ᱪᱟᱞᱟᱜᱼᱟ᱾ ᱱᱤᱛᱚᱜ 100% ᱨᱮ ᱠᱚᱢ ᱥᱮ ᱠᱚᱢ ᱱᱤᱛᱚᱜ ᱵᱟᱲᱟᱭᱟᱢ 30% ᱭᱟ 40% ᱤᱥᱟᱹᱭ ᱦᱚᱲ ᱢᱮᱱᱟᱜ ᱠᱚᱣᱟ᱾ ᱟᱨ 40% ᱤᱥᱟᱹᱭ ᱦᱚᱲ ᱦᱩᱭ ᱱᱟᱠᱚ, ᱦᱟᱱᱛᱮ ᱠᱚ ᱥᱟᱨᱮᱡ ᱮᱱᱟ ᱛᱤᱱᱟᱹᱜ? 60%᱾ 60% ᱨᱮ ᱟᱫᱷᱟ, 60% ᱨᱮ ᱵᱚᱞᱮ 30% ᱦᱤᱱᱫᱩᱭ ᱱᱟᱠᱚ ᱟᱨ 30% ᱵᱤᱫᱤᱱ ᱨᱮ ᱢᱮᱱᱟᱜ ᱠᱚᱣᱟ᱾ ᱟᱫᱚ ᱦᱮᱸ ᱱᱤᱝᱠᱟᱛᱮ ᱟᱵᱚᱣᱟᱜ ᱥᱚᱢᱟᱡᱽ ᱵᱟᱹᱲᱤᱡᱚᱜᱼᱟ᱾ ᱟᱫᱚ ᱱᱤᱛᱚᱜ ᱵᱩᱡᱷᱟᱹᱣᱮᱫ ᱠᱟᱱ ᱠᱷᱟᱡ, ᱥᱩᱡᱷᱟᱹᱣᱮᱫ ᱠᱟᱱ ᱠᱷᱟᱡ, ᱨᱚᱲᱮᱫ ᱠᱟᱱ ᱠᱷᱟᱡ ᱫᱚ ᱟᱨ ᱱᱩᱠᱩ ᱤᱥᱟᱹᱭ ᱦᱚᱲ ᱪᱟᱬ ᱠᱚ ᱟᱹᱭᱠᱟᱹᱣ ᱮᱫᱟ, ᱟᱥᱠᱮᱛ ᱠᱚ ᱟᱹᱭᱠᱟᱹᱣ ᱮᱫᱟ᱾ ᱟᱫᱚ ᱱᱤᱭᱟᱹ ᱟᱥᱠᱮᱛ ᱨᱮᱱᱟᱜ ᱠᱟᱛᱷᱟ ᱫᱚ ᱵᱟᱝ ᱠᱟᱱᱟ, ᱱᱚᱰᱮ ᱵᱩᱡᱷᱟᱹᱣ ᱨᱮᱱᱟᱜ ᱠᱟᱱᱟ᱾ ᱟᱫᱚ ᱡᱟᱭᱦᱳᱠ, ᱡᱟᱦᱟᱸ ᱞᱮᱠᱟ ᱤᱧᱟᱹᱜ ᱠᱟᱛᱷᱟ ᱥᱟᱜᱟᱫ ᱯᱮ ᱟᱹᱭᱠᱟᱹᱣ ᱠᱮᱫᱟ, ᱟᱹᱭᱠᱟᱹᱣ ᱯᱮ, ᱟᱯᱮᱭᱟᱜ ᱱᱮᱪᱟᱨ ᱠᱟᱱᱟ᱾ ᱤᱧᱟᱹᱜ ᱡᱚᱱ ᱠᱟᱛᱷᱟ, ᱦᱟᱹᱠᱤᱠᱟᱛ ᱠᱟᱛᱷᱟ ᱠᱟᱱᱟ, ᱤᱧ ᱨᱚᱲ ᱠᱮᱫᱟ ᱟᱯᱮ ᱠᱚ ᱛᱟᱞᱟᱨᱮ᱾ ᱟᱨ ᱤᱧ ᱫᱚ ᱱᱤᱭᱟᱹ ᱠᱚ ᱠᱟᱛᱷᱟ ᱵᱟᱹᱧ ᱨᱚᱲ ᱠᱮᱭᱟ, ᱪᱮᱫᱟᱜ ᱟᱵᱚ ᱥᱚᱢᱟᱡᱽ ᱛᱟᱞᱟᱨᱮ ᱚᱱᱠᱟᱱ ᱦᱚᱲ ᱢᱮᱱᱟᱜ ᱠᱚᱣᱟ, ᱵᱟᱠᱚ ᱨᱚᱲ ᱫᱟᱲᱮᱭᱟᱜ ᱠᱟᱱᱟ᱾ ᱟᱭᱢᱟ ᱞᱮᱠᱟᱱ ᱵᱩᱫᱽᱫᱷᱤᱡᱤᱵᱤ, ᱥᱟᱢᱟᱡᱤᱠ ᱥᱚᱝᱜᱚᱴᱷᱚᱱ ᱱᱤᱭᱟᱹ ᱵᱟᱨᱮᱛᱮ ᱵᱟᱠᱚ ᱨᱚᱲ ᱫᱟᱲᱮᱭᱟᱜ ᱠᱟᱱᱟ᱾ ᱵᱟᱠᱚ ᱨᱚᱲ ᱤᱭᱟᱹᱛᱮ ᱤᱱᱟᱹᱜ ᱦᱚᱲ ᱤᱥᱟᱹᱭ ᱦᱚᱲ ᱠᱚ ᱠᱚᱱᱵᱷᱟᱨᱴ ᱠᱟᱱᱟ᱾ ᱵᱟᱝ ᱨᱚᱲ ᱠᱟᱨᱚᱱ ᱛᱮ ᱤᱥᱟᱹᱭ ᱦᱚᱲ ᱠᱚ ᱠᱚᱱᱵᱷᱟᱨᱴ ᱠᱟᱱᱟ᱾ ᱟᱨ ᱨᱚᱲ ᱞᱮᱠᱷᱟᱡ, ᱥᱮᱫᱟᱭ ᱠᱷᱚᱱ ᱨᱚᱲ ᱟᱹᱜᱩ ᱞᱮᱠᱷᱟᱡ ᱫᱚ ᱵᱟᱠᱚ ᱠᱚᱱᱵᱷᱟᱨᱴ ᱠᱚᱜᱼᱟ᱾ ᱟᱨ ᱢᱚᱡᱽ ᱠᱚ ᱛᱟᱦᱮᱸ ᱠᱚᱜ ᱛᱟᱵᱚᱱ ᱜᱮᱭᱟ, ᱟᱵᱚ ᱟᱹᱨᱤᱪᱟᱹᱞᱤ ᱨᱮᱠᱚ ᱛᱟᱦᱮᱸ ᱠᱚᱜ ᱜᱮᱭᱟ᱾ ᱞᱮᱠᱤᱱ ᱱᱤᱛᱚᱜ ᱡᱮ ᱢᱟᱹᱡᱷᱤ ᱵᱮᱵᱚᱥᱛᱷᱟ, ᱩᱱᱠᱩ ᱵᱟᱠᱚ ᱠᱩᱥᱤᱭᱟᱜ ᱠᱟᱱᱟ, ᱡᱮᱛᱱᱟ ᱦᱚᱲ ᱤᱥᱟᱹᱭ ᱦᱚᱲ ᱢᱮᱱᱟᱜ ᱠᱚᱣᱟ᱾ ᱢᱟᱹᱡᱷᱤ ᱵᱮᱵᱚᱥᱛᱷᱟ ᱵᱟᱠᱚ ᱠᱩᱥᱤᱭᱟᱜ ᱠᱟᱱᱟ, ᱨᱩᱲᱤ ᱯᱨᱚᱛᱷᱟ ᱵᱟᱠᱚ ᱠᱩᱥᱤᱭᱟᱜ ᱠᱟᱱᱟ᱾ ᱩᱱᱠᱩ ᱠᱚ ᱠᱩᱥᱤᱭᱟᱜ ᱠᱟᱱᱟ ᱱᱤᱛᱚᱜ ᱚᱠᱟ ᱵᱟᱭᱵᱮᱞ ᱠᱚ ᱯᱟᱲᱦᱟᱣᱮᱫ ᱠᱚ, ᱚᱱᱟ ᱠᱚ ᱠᱩᱥᱤᱭᱟᱜ ᱠᱟᱱᱟ᱾ ᱟᱫᱚ ᱢᱮᱱ ᱪᱮᱫ ᱤᱭᱟᱹ ᱠᱟᱱᱟ ᱵᱚᱭᱦᱟ, ᱠᱷᱟᱥ ᱠᱟᱨᱛᱮ ᱱᱤᱛᱚᱜ ᱚᱠᱚᱭ ᱥᱟᱹᱦᱤ ᱠᱟᱛᱷᱟᱭ ᱨᱚᱲ, ᱩᱱᱠᱩ ᱡᱮᱛᱱᱟ ᱵᱷᱤ ᱤᱭᱩᱴᱩᱵᱟᱨ ᱦᱮᱱᱟᱜ ᱠᱚᱣᱟ, ᱩᱱᱤ ᱪᱟᱯ ᱠᱚ ᱰᱟᱞᱟᱣᱟ᱾ ᱱᱩᱭ ᱪᱮᱠᱟ ᱞᱮᱠᱟᱛᱮ ᱠᱚᱱᱴᱨᱳᱞᱚᱜᱼᱟ, ᱪᱮᱫ ᱞᱮᱠᱟᱛᱮ ᱵᱤᱞᱟᱥᱤᱱᱤ ᱴᱩᱰᱩ ᱠᱚ ᱠᱚᱱᱴᱨᱳᱞ ᱫᱮᱭᱟ, ᱟᱭᱢᱟ ᱞᱮᱠᱟ ᱮᱜᱮᱨ ᱛᱮ, ᱟᱭᱢᱟ ᱞᱮᱠᱟᱱ ᱨᱚᱲ ᱛᱮ, ᱟᱭᱢᱟ ᱞᱮᱠᱟᱱ ᱵᱷᱤᱰᱤᱭᱳ ᱵᱮᱱᱟᱣ ᱛᱮ᱾ ᱟᱫᱚ ᱚᱱᱟ ᱛᱮᱜᱮᱧ ᱢᱮᱱᱫᱟ, ᱤᱥᱟᱹᱭ ᱦᱚᱲ ᱫᱚ ᱥᱚᱢᱟᱡᱽ ᱞᱟᱹᱜᱤᱫ ᱛᱮ ᱢᱤᱫᱴᱮᱱ ᱠᱟᱞᱟᱝ ᱠᱟᱱᱟ ᱠᱚ, ᱟᱨ ᱦᱤᱡᱩᱜ ᱠᱟᱱ ᱥᱚᱢᱟᱡᱽ ᱠᱚ ᱵᱟᱹᱲᱤᱡᱟ᱾ ᱟᱨ ᱱᱩᱠᱩ ᱦᱤᱱᱫᱩ ᱦᱮᱱᱟᱜ ᱱᱩᱠᱩ ᱫᱚ ᱵᱟᱠᱚ ᱵᱟᱹᱲᱤᱡᱟ᱾ ᱮᱱᱦᱚᱸ ᱡᱟᱦᱟᱸ ᱞᱮᱠᱟ ᱦᱤᱱᱫᱩ ᱢᱮᱱᱟᱜ ᱠᱚᱜᱮᱭᱟ, ᱞᱮᱠᱤᱱ ᱮᱱᱦᱚᱸ ᱥᱟᱱᱛᱟᱲ ᱟᱹᱨᱤᱪᱟᱹᱞᱤ ᱛᱮ ᱥᱮ ᱥᱟᱱᱛᱟᱲ ᱥᱚᱢᱟᱡᱽ ᱡᱮ ᱟᱹᱨᱤ ᱢᱮᱱᱟᱜᱼᱟ, ᱚᱱᱟ ᱟᱹᱨᱤ ᱛᱮᱠᱚ ᱵᱟᱯᱞᱟᱜ ᱠᱟᱱᱟ᱾ ᱟᱨ ᱞᱮᱠᱤᱱ ᱤᱥᱟᱹᱭ ᱦᱚᱲ ᱫᱚ ᱚᱱᱟ ᱟᱹᱨᱤ ᱵᱟᱠᱚ ᱯᱟᱸᱡᱟᱭᱮᱫᱟ, ᱵᱟᱠᱚ ᱯᱷᱳᱞᱳᱭᱮᱫᱟ᱾ ᱱᱤᱭᱟᱹ ᱦᱟᱹᱠᱤᱠᱚᱛ ᱠᱟᱛᱷᱟ ᱟᱯᱮ ᱴᱷᱮᱱ ᱫᱚᱦᱚ ᱠᱮᱫᱟ᱾ ᱟᱯᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭᱟ᱾ ᱟᱨ ᱵᱷᱤᱰᱤᱭᱳ ᱡᱟ ᱥᱮᱭᱟᱨ ᱯᱮ ᱟᱨ ᱞᱟᱭᱤᱠ ᱯᱮ, ᱥᱟᱵᱥᱠᱨᱟᱭᱤᱵ ᱯᱮ᱾ ᱟᱨ ᱤᱧ ᱫᱚ ᱱᱤᱭᱩᱡᱽ ᱨᱤᱯᱳᱨᱴᱟᱨ ᱠᱟᱹᱱᱟᱹᱧ, ᱢᱚᱡᱽᱵᱩᱨ ᱛᱮ ᱱᱤᱭᱟᱹ ᱠᱚ ᱠᱟᱛᱷᱟ ᱨᱚᱲ ᱦᱩᱭᱩᱜ ᱠᱟᱱᱟ᱾ ᱪᱮᱫᱟᱜ ᱟᱵᱚ ᱥᱚᱢᱟᱡᱽ ᱛᱟᱞᱟ ᱨᱮ ᱚᱱᱠᱟᱱ ᱠᱚ ᱥᱩᱥᱟᱹᱨᱤᱭᱟᱹ ᱵᱟᱹᱱᱩᱜ ᱠᱚᱣᱟ ᱡᱮ ᱵᱚᱞᱮ ᱥᱚᱴᱷᱤᱠ ᱠᱟᱛᱷᱟ ᱠᱚ ᱨᱚᱲ ᱫᱟᱲᱮᱭᱟᱜᱼᱟ, ᱯᱚᱭᱮᱱᱴ ᱠᱟᱛᱷᱟ ᱵᱟᱠᱚ ᱨᱚᱲ ᱫᱟᱲᱮᱭᱟᱜᱼᱟ᱾ ᱤᱧ ᱩᱯᱚᱨ ᱨᱮ ᱱᱤᱛᱚᱜ ᱦᱟᱸᱜ ᱱᱤᱭᱟᱹ ᱠᱟᱛᱷᱟᱧ ᱨᱚᱲ ᱠᱮᱫᱟ, ᱟᱭᱢᱟ ᱞᱮᱠᱟᱱ ᱦᱚᱲ ᱟᱥᱠᱮᱛᱚᱜᱼᱟ ᱠᱚ, ᱤᱧ ᱩᱯᱚᱨ ᱨᱮ ᱢᱮᱱᱫᱟᱭ FIR ᱠᱟᱨᱳ, ᱤᱥᱠᱳ ᱵᱚᱞᱮ ᱪᱤᱠᱟᱹᱭᱟᱠᱚ, ᱟᱭᱢᱟ ᱞᱮᱠᱟᱱ ᱠᱚ ᱨᱚᱲ ᱫᱟᱲᱮᱭᱟᱜᱼᱟ᱾ ᱞᱮᱠᱤᱱ ᱚᱱᱟ ᱠᱚ ᱵᱟᱹᱧ ᱵᱚᱛᱚᱨᱚᱜ ᱠᱟᱱᱟ, ᱪᱮᱫᱟᱜ ᱤᱧ ᱥᱚᱢᱟᱡᱽ ᱯᱨᱚᱛᱤᱧ ᱨᱚᱲ ᱮᱫᱟ᱾ ᱥᱚᱢᱟᱡᱽ ᱯᱨᱚᱛᱤ ᱚᱱᱠᱟᱱᱟᱜ ᱠᱚ ᱡᱮ ᱮᱴᱮᱨ ᱦᱮᱸᱰᱮᱡ ᱦᱩᱭᱩᱜ ᱠᱷᱟᱡ, ᱚᱱᱟ ᱤᱧ ᱧᱮᱞᱟ ᱟᱨ ᱤᱧ ᱚᱱᱟᱧ ᱪᱟᱞᱟᱜᱼᱟ᱾ ᱞᱮᱠᱤᱱ ᱥᱟᱪᱟᱭ ᱫᱚ ᱥᱟᱪᱟᱭ ᱠᱟᱱᱟ᱾ ᱢᱟ ᱛᱚᱵᱮ ᱡᱟᱱᱟᱢ ᱠᱚ ᱡᱚᱦᱟᱨ ᱜᱮ᱾